ᱛᱚ ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱭᱩᱴᱩᱵᱽ ᱪᱮᱱᱮᱞ ᱨᱮ᱾ ᱟᱨ ᱛᱤᱦᱤᱧᱟᱜ ᱵᱷᱤᱰᱤᱭᱳ ᱨᱮ ᱟᱵᱚ ᱵᱚᱱ ᱵᱟᱲᱟᱭᱟ ᱠᱤ ᱟᱴ ᱚᱱᱠᱟ ᱯᱷᱮᱠᱴ ᱠᱮ ᱵᱟᱨᱮ ᱛᱮ, ᱡᱟᱦᱟᱸ ᱫᱚ ᱟᱸᱡᱚᱢ ᱠᱟᱛᱮ ᱥᱟᱭᱮᱫ ᱟᱹᱰᱤ ᱜᱮ ᱦᱟᱦᱟᱲᱟ ᱯᱮ ᱵᱩᱡᱷᱟᱹᱣᱟ᱾ ᱛᱚ ᱥᱟᱱᱟᱢ ᱠᱷᱚᱱ ᱞᱟᱦᱟ ᱨᱮᱵᱚᱱ ᱠᱟᱛᱷᱟᱭᱟ ᱠᱤ ᱯᱨᱚᱥᱟᱱᱛ ᱢᱟᱦᱟᱥᱟᱜᱚᱨ ᱟᱨ ᱦᱤᱱᱫ ᱢᱟᱦᱟᱥᱟᱜᱚᱨ ᱣᱟᱯᱟᱥ ᱨᱮ ᱵᱟᱱᱟᱨ ᱧᱟᱯᱟᱢ ᱠᱟᱱᱟ, ᱞᱮᱠᱤᱱ ᱥᱟᱱᱟᱢ ᱠᱷᱚᱱ ᱱᱚᱰᱮ ᱦᱟᱦᱟᱲᱟ ᱨᱮᱭᱟᱜ ᱠᱟᱛᱷᱟ ᱱᱚᱣᱟ ᱠᱟᱱᱟ ᱠᱤ ᱱᱚᱣᱟ ᱨᱮᱭᱟᱜ ᱫᱟᱜ ᱛᱤ ᱨᱮᱦᱚᱸ ᱵᱟᱝ ᱢᱤᱞᱟᱹᱜ ᱠᱟᱱᱟ᱾ ᱢᱚᱛᱞᱚᱵ ᱯᱨᱚᱥᱟᱱᱛ ᱢᱟᱦᱟᱥᱟᱜᱚᱨ ᱟᱨ ᱦᱤᱱᱫ ᱢᱟᱦᱟᱥᱟᱜᱚᱨ ᱨᱮᱭᱟᱜ ᱫᱟᱜ ᱵᱟᱝ ᱢᱤᱞᱟᱹᱜ ᱠᱟᱱᱟ᱾ ᱛᱚ ᱱᱚᱣᱟ ᱢᱤᱫᱴᱮᱡ ᱟᱹᱰᱤ ᱢᱟᱨᱟᱝ ᱟᱢᱮᱡᱤᱝ ᱯᱷᱮᱠᱴ ᱠᱟᱱᱟ᱾ ᱞᱟᱦᱟ ᱥᱮᱫ ᱟᱨ ᱵᱚᱱ ᱠᱟᱛᱷᱟᱭᱟ ᱠᱤ ᱢᱤᱫᱴᱮᱡ ᱡᱟᱱᱣᱟᱨ ᱦᱩᱭᱩᱜ ᱠᱟᱱᱟ ᱠᱚ, ᱡᱟᱦᱟᱸᱭ ᱫᱚᱠᱚ ᱧᱩᱛᱩᱢ ᱠᱟᱱ ᱛᱟᱠᱚᱣᱟ ᱟᱨᱢᱰᱤᱞᱳ᱾ ᱚᱱᱠᱟᱱᱤᱡ ᱡᱟᱱᱣᱟᱨ ᱠᱟᱱᱟ ᱠᱚ ᱡᱟᱦᱟᱸ ᱥᱠᱤᱱ, ᱢᱚᱛᱞᱚᱵ ᱩᱱᱠᱩᱣᱟᱜ ᱡᱟᱦᱟᱸ ᱦᱟᱨᱛᱟ ᱛᱟᱦᱮᱱ ᱠᱟᱱᱟ, ᱚᱱᱟ ᱫᱚ ᱵᱩᱞᱮᱴ ᱯᱨᱩᱯᱷ ᱠᱷᱚᱱ ᱦᱚᱸ ᱠᱚᱢ ᱵᱟᱝ ᱛᱟᱦᱮᱱ ᱠᱟᱱᱟ᱾ ᱢᱚᱛᱞᱚᱵ ᱵᱩᱞᱮᱴ ᱯᱨᱩᱯᱷ ᱵᱚᱱ ᱢᱮᱱ ᱫᱟᱲᱮᱭᱟᱜᱼᱟ᱾ ᱵᱩᱞᱮᱴ ᱯᱨᱩᱯᱷ ᱢᱮᱱ ᱜᱟᱱᱚᱜᱼᱟ ᱠᱤ ᱢᱚᱛᱞᱚᱵ ᱜᱳᱞᱤ ᱛᱮᱵᱚᱱ ᱡᱮᱨᱮᱫ ᱠᱚ ᱨᱮᱦᱚᱸ ᱩᱱᱠᱩ ᱫᱚ ᱵᱟᱠᱚ ᱜᱚᱡᱚᱜᱼᱟ᱾ ᱞᱟᱦᱟ ᱥᱮᱱᱟᱜ ᱯᱷᱮᱠᱴ ᱵᱚᱱ ᱵᱟᱲᱟᱭᱟ, ᱟᱨ ᱚᱱᱟ ᱯᱷᱮᱠᱴ ᱫᱚ ᱠᱟᱱᱟ ᱩᱸᱴ ᱢᱤᱫᱴᱮᱡ ᱚᱱᱠᱟᱱᱤᱡ ᱡᱟᱱᱣᱟᱨ ᱠᱟᱱᱟ ᱠᱚ ᱫᱷᱟᱹᱨᱛᱤ ᱨᱮ, ᱡᱟᱦᱟᱸᱭᱟᱜ ᱛᱚᱣᱟ ᱛᱮ ᱠᱟᱵᱷᱤ ᱵᱷᱤ ᱢᱚᱛᱞᱚᱵ ᱫᱟᱦᱤ ᱵᱟᱵᱚᱱ ᱵᱮᱱᱟᱣ ᱫᱟᱲᱮᱭᱟᱜᱼᱟ, ᱟᱨ ᱫᱟᱦᱤ ᱵᱟᱝ ᱵᱮᱱᱟᱜᱼᱟ, ᱢᱚᱛᱞᱚᱵ ᱫᱟᱦᱮ ᱵᱟᱝ ᱵᱮᱱᱟᱜᱼᱟ᱾ ᱱᱮᱠᱥᱴ ᱯᱷᱮᱠᱴ ᱨᱮᱵᱚᱱ ᱵᱟᱲᱟᱭᱟ ᱠᱤ ᱢᱤᱫᱴᱮᱡ ᱚᱱᱠᱟᱱᱟᱜ ᱯᱟᱨᱠ, ᱡᱟᱦᱟᱱᱟᱜ ᱯᱟᱨᱠ ᱵᱟᱨᱮ ᱛᱮᱯᱮ ᱟᱸᱡᱚᱢ ᱜᱚᱫ ᱠᱟᱜ, ᱟᱵᱚ ᱡᱷᱟᱲᱠᱷᱚᱸᱰ ᱫᱤᱥᱚᱢ ᱨᱮ ᱪᱟᱦᱮ ᱡᱟᱦᱟᱸᱴᱟᱜ ᱫᱤᱥᱚᱢ ᱠᱚ ᱟᱯᱮ ᱢᱮᱱᱟᱜ ᱯᱮᱭᱟ, ᱟᱭᱢᱟ ᱜᱟᱱ ᱯᱟᱨᱠ ᱢᱮᱱᱟᱜ ᱜᱚᱛᱮᱭᱟ᱾ ᱞᱮᱠᱤᱱ ᱱᱚᱝᱠᱟᱱᱟᱜ ᱯᱟᱨᱠ ᱠᱮ ᱵᱟᱨᱮ ᱛᱮ ᱛᱤᱥ ᱦᱚᱸ ᱵᱟᱯᱮ ᱟᱸᱡᱚᱢ ᱜᱚᱫ ᱠᱟᱜ, ᱡᱟᱦᱟᱸ ᱯᱟᱨᱠ ᱢᱚᱛᱞᱚᱵ ᱫᱟᱜ ᱛᱟᱞᱟᱨᱮ ᱯᱟᱭᱨᱟᱜ ᱛᱮᱜᱮ ᱢᱮᱱᱟᱜᱼᱟ᱾ ᱟᱨ ᱚᱱᱟ ᱯᱟᱨᱠ ᱫᱚ ᱢᱮᱱᱟᱜᱼᱟ ᱞᱚᱠᱴᱟᱠ ᱡᱷᱤᱞ ᱨᱮ ᱢᱮᱱᱟᱜᱼᱟ, ᱡᱟᱦᱟᱸ ᱫᱚ ᱢᱚᱱᱤᱯᱩᱨ ᱨᱟᱡᱽ ᱨᱮ ᱦᱤᱡᱩᱜ ᱠᱟᱱᱟ᱾ ᱱᱮᱠᱥᱴ ᱯᱷᱮᱠᱴ ᱵᱚᱱ ᱵᱟᱲᱟᱭᱟ, ᱟᱨ ᱚᱱᱟ ᱯᱷᱮᱠᱴ ᱫᱚ ᱠᱟᱱᱟ ᱵᱷᱟᱨᱚᱛ ᱫᱤᱥᱚᱢ ᱨᱮᱱ ᱥᱟᱱᱟᱢ ᱠᱷᱚᱱ ᱞᱟᱦᱟ ᱰᱚᱠᱴᱚᱨ, ᱢᱚᱛᱞᱚᱵ ᱢᱚᱦᱤᱞᱟ ᱰᱚᱠᱴᱚᱨ ᱫᱚ ᱛᱟᱦᱮᱸ ᱠᱟᱱᱟ ᱟᱱᱚᱱᱫᱤ ᱜᱳᱯᱟᱞ ᱡᱳᱥᱤ᱾ ᱛᱚ ᱵᱟᱲᱟᱭ ᱠᱮᱫᱟ ᱵᱚᱱ, ᱟᱨᱦᱚᱸ ᱱᱤᱛᱚᱜ ᱵᱚᱱ ᱵᱟᱲᱟᱭᱟ ᱱᱮᱠᱥᱴ ᱯᱷᱮᱠᱴ, ᱡᱟᱦᱟᱸ ᱫᱚ ᱟᱯᱮ ᱡᱚᱛᱚ ᱠᱚ ᱞᱟᱹᱜᱤᱫ ᱥᱟᱭᱟᱫ ᱟᱹᱰᱤ ᱢᱟᱨᱟᱝ ᱡᱟᱹᱨᱩᱨᱤ ᱠᱟᱱᱟ᱾ ᱟᱨ ᱟᱵᱚᱣᱟᱜ ᱫᱤᱥᱚᱢ ᱵᱷᱟᱨᱚᱛ ᱫᱤᱥᱚᱢ ᱟᱯᱮ ᱡᱚᱛᱚ ᱦᱚᱲ ᱯᱮ ᱵᱟᱲᱟᱭᱟ, ᱟᱨ ᱚᱱᱠᱟᱱᱟᱜ ᱫᱤᱥᱚᱢ ᱠᱮ ᱵᱟᱨᱮ ᱛᱮ ᱥᱟᱭᱟᱫ ᱱᱤᱛ ᱦᱟᱹᱵᱤᱡ ᱵᱟᱯᱮ ᱵᱟᱲᱟᱭ ᱠᱟᱜᱼᱟ, ᱡᱟᱦᱟᱸ ᱫᱤᱥᱚᱢ ᱨᱮ ᱢᱚᱛᱞᱚᱵ ᱵᱷᱤᱠ ᱢᱟᱝᱜᱽᱱᱮ ᱠᱮ ᱞᱤᱭᱮ, ᱢᱚᱛᱞᱚᱵ ᱡᱟᱦᱟᱸᱭ ᱵᱷᱤᱠᱷᱟᱨᱤ ᱠᱚ ᱛᱟᱦᱮᱱ ᱠᱟᱱᱟ ᱥᱮ, ᱵᱷᱤᱠᱷᱟᱨᱤ ᱵᱟᱱᱟᱜ ᱞᱟᱹᱜᱤᱫ ᱦᱚᱸ ᱞᱟᱭᱥᱮᱱᱥ ᱵᱟᱱᱟᱣ ᱦᱩᱭᱩᱜ ᱠᱟᱱᱟ᱾ ᱟᱵᱚ ᱫᱤᱥᱚᱢ ᱯᱮ ᱵᱟᱲᱟᱭ ᱜᱮᱭᱟ, ᱵᱷᱟᱨᱚᱛ ᱫᱤᱥᱚᱢ ᱨᱮᱫᱚ ᱵᱷᱤᱠᱷᱟᱨᱤ ᱵᱟᱱᱟᱜ ᱞᱟᱹᱜᱤᱫ ᱠᱳᱱᱳ ᱞᱟᱭᱥᱮᱱᱥ ᱵᱟᱹᱱᱩᱜᱼᱟ᱾ ᱞᱮᱠᱤᱱ ᱥᱩᱭᱰᱮᱱ ᱢᱤᱫᱴᱮᱱ ᱚᱱᱠᱟᱱᱟᱜ ᱫᱮᱥ ᱠᱟᱱᱟ, ᱡᱟᱦᱟᱸᱴᱟᱜ ᱫᱮᱥ ᱨᱮ ᱵᱷᱤᱠᱷᱟᱨᱤ ᱵᱟᱱᱟᱜ ᱞᱟᱹᱜᱤᱫ ᱦᱚᱸ ᱞᱟᱭᱥᱮᱱᱥ ᱵᱟᱱᱟᱣ ᱦᱩᱭᱩᱜ ᱠᱟᱱᱟ᱾ ᱛᱚ ᱛᱤᱱᱟᱹᱜ ᱡᱚᱵᱚᱨᱡᱚᱥᱛ ᱯᱷᱮᱠᱴ ᱯᱮ ᱟᱸᱡᱚᱢ ᱠᱮᱫᱟ᱾ ᱟᱨᱦᱚᱸ ᱱᱤᱛᱚᱜ ᱚᱱᱠᱟᱱᱟᱜ ᱯᱷᱮᱠᱴ ᱠᱮ ᱵᱟᱨᱮ ᱛᱮᱧ ᱞᱟᱹᱭ ᱟᱯᱮ ᱠᱟᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱫᱟᱜ ᱨᱮ ᱡᱟᱦᱟᱸ ᱞᱮᱠᱟᱱᱟᱜ ᱵᱚᱥᱛᱩ, ᱡᱟᱦᱟᱸ ᱞᱮᱠᱟᱱᱟᱜ ᱪᱤᱡᱽ ᱟᱜᱟᱨ ᱵᱚᱱ ᱪᱟᱯᱟᱫ ᱫᱟ, ᱢᱮᱱᱠᱷᱟᱱ ᱚᱱᱟ ᱫᱚ 100% ᱥᱤᱭᱳᱨᱤᱴᱤ ᱢᱮᱱᱟᱜᱼᱟ ᱠᱤ ᱰᱩᱵᱩᱡᱚᱜ ᱜᱮᱭᱟ᱾ ᱞᱮᱠᱤᱱ ᱫᱩᱱᱤᱭᱟ ᱨᱮ ᱢᱤᱫᱴᱮᱱ ᱚᱱᱠᱟᱱᱟᱜ ᱥᱟᱜᱚᱨ ᱢᱮᱱᱟᱜᱼᱟ, ᱢᱟᱦᱟᱥᱟᱜᱚᱨ ᱢᱮᱱᱟᱜᱼᱟ, ᱡᱟᱦᱟᱸ ᱨᱮ ᱠᱳᱭ ᱵᱷᱤ ᱤᱱᱥᱟᱱ ᱵᱟᱠᱚ ᱰᱩᱵᱩᱡ ᱫᱟᱲᱮᱭᱟᱜᱼᱟ᱾ ᱪᱟᱦᱮ ᱠᱳᱭ ᱵᱷᱤ ᱤᱱᱥᱟᱱ ᱢᱚᱛᱞᱚᱵ ᱵᱟᱠᱚ ᱰᱩᱵᱩᱡ ᱫᱟᱲᱮᱭᱟᱜᱼᱟ᱾ ᱟᱨ ᱚᱱᱟ ᱥᱟᱜᱚᱨ ᱨᱮᱭᱟᱜ ᱧᱩᱛᱩᱢ ᱫᱚ ᱠᱟᱱᱟ ᱢᱨᱤᱛ ᱥᱟᱜᱚᱨ᱾ ᱛᱚ ᱵᱚᱦᱚᱛ ᱟᱢᱮᱡᱤᱝ ᱯᱷᱮᱠᱴ ᱠᱟᱱᱟ ᱟᱨ ᱡᱚᱛᱚ ᱦᱚᱲ ᱯᱮ ᱵᱟᱲᱟᱭ ᱫᱟᱲᱮᱭᱟᱜ ᱜᱮᱭᱟ᱾ ᱟᱨ ᱱᱤᱛᱚᱜ ᱥᱮᱛᱟᱜ ᱟᱹᱭᱩᱵ ᱵᱚᱱ ᱧᱮᱞᱮᱫ ᱠᱚᱣᱟ ᱟᱵᱚᱣᱟᱜ ᱟᱥᱯᱟᱥ ᱨᱮ, ᱟᱵᱚᱣᱟᱜ ᱤᱱᱵᱷᱟᱭᱨᱚᱱᱢᱮᱱᱴ ᱨᱮ, ᱩᱱᱠᱩ ᱫᱚᱠᱚ ᱦᱩᱭᱩᱜ ᱠᱟᱱᱟ ᱢᱩᱡ, ᱢᱚᱛᱞᱚᱵ ᱪᱤᱴᱤ ᱠᱚ ᱢᱮᱛᱟᱣ ᱠᱚᱣᱟ, ᱮᱱᱴ ᱠᱚ ᱢᱮᱛᱟᱣ ᱠᱚᱣᱟ᱾ ᱟᱜᱟᱨ ᱩᱱᱠᱩᱣᱟᱜ ᱪᱮᱦᱨᱟ ᱢᱟᱭᱠᱨᱳᱥᱠᱳᱯ ᱛᱮᱵᱚᱱ ᱧᱮᱞ ᱠᱷᱟᱡ ᱛᱚ ᱚᱠᱟ ᱞᱮᱠᱟ ᱧᱮᱞᱚᱜᱼᱟ, ᱛᱚ ᱱᱚᱣᱟ ᱯᱷᱳᱴᱳ ᱯᱮ ᱧᱮᱞ ᱠᱟᱛᱮ ᱯᱮ ᱵᱟᱲᱟᱭ ᱫᱟᱲᱮᱭᱟᱜᱼᱟ᱾ ᱱᱮᱠᱥᱴ ᱮᱱᱰ ᱞᱟᱥᱴ ᱯᱷᱮᱠᱴ ᱤᱧ ᱞᱟᱹᱭ ᱟᱵᱚᱱᱟ, ᱡᱟᱦᱟᱸ ᱫᱚ ᱮᱠᱫᱚᱢ ᱟᱸᱡᱚᱢ ᱠᱟᱛᱮ ᱥᱟᱭᱮᱫ ᱯᱮ ᱵᱟᱲᱟᱭᱟ ᱠᱤ ᱱᱚᱝᱠᱟ ᱫᱚ ᱪᱤᱠᱟᱛᱮ ᱯᱚᱥᱤᱵᱚᱞ ᱢᱮᱱᱟᱜᱼᱟ᱾ ᱡᱟᱯᱟᱱ ᱢᱤᱫᱴᱮᱱ ᱚᱱᱠᱟᱱᱟᱜ ᱫᱮᱥ ᱠᱟᱱᱟ, ᱡᱟᱦᱟᱸ ᱨᱮ ᱡᱟᱯᱟᱱ ᱨᱮ ᱚᱱᱠᱟᱱᱟᱜ ᱢᱤᱫᱴᱮᱱ ᱵᱤᱞᱰᱤᱝ ᱢᱮᱱᱟᱜᱼᱟ, ᱡᱟᱦᱟᱸ ᱵᱤᱞᱰᱤᱝ ᱛᱟᱞᱟᱛᱮ ᱦᱟᱭᱣᱮ ᱛᱟᱵ ᱟᱠᱟᱱᱟ᱾ ᱟᱵᱚ ᱡᱷᱟᱲᱠᱷᱚᱸᱰ ᱚᱨ ᱵᱤᱦᱟᱨ ᱚᱨ ᱩᱲᱤᱥᱥᱟ ᱚᱨ ᱯᱩᱨᱟᱹ ᱵᱷᱟᱨᱚᱛ ᱫᱮᱥ ᱨᱮ ᱚᱱᱠᱟ ᱚᱠᱟ ᱨᱮᱦᱚᱸ ᱯᱞᱮᱥ ᱵᱟᱹᱱᱩᱜᱼᱟ ᱡᱟᱦᱟᱸᱛᱮ ᱢᱚᱛᱞᱚᱵ ᱠᱳᱭ ᱵᱤᱞᱰᱤᱝ ᱛᱮ ᱦᱟᱭᱣᱮ ᱛᱟᱵ ᱟᱠᱟᱱᱟ᱾ ᱛᱚ ᱱᱚᱣᱟ ᱦᱚᱸ ᱢᱤᱫᱴᱮᱱ ᱟᱹᱰᱤ ᱢᱟᱨᱟᱝ ᱟᱢᱮᱡᱤᱝ ᱯᱷᱮᱠᱴ ᱛᱟᱦᱮᱸ ᱠᱟᱱᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱟᱨ ᱵᱚᱱ ᱧᱟᱯᱟᱢ ᱠᱟᱱᱟ ᱱᱚᱝᱠᱟ ᱜᱮ ᱯᱷᱮᱠᱴ ᱟᱱ ᱵᱷᱤᱰᱤᱭᱳ ᱢᱮᱱ ᱠᱟᱛᱮ, ᱟᱨ ᱱᱚᱝᱠᱟ ᱜᱮ ᱢᱚᱛᱞᱚᱵ ᱟᱸᱡᱚᱢ ᱠᱟᱛᱮ ᱵᱤᱥᱣᱟᱥ ᱵᱟᱝ ᱦᱩᱭᱩᱜ ᱚᱱᱠᱟᱱᱟᱜ ᱵᱷᱤᱰᱤᱭᱳ ᱞᱟᱹᱭ ᱠᱟᱛᱮ᱾ ᱛᱚ ᱢᱟ ᱮᱱᱠᱷᱟᱱ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨ ᱱᱤᱱᱟᱹᱜ ᱦᱟᱹᱵᱤᱡ ᱢᱚᱛᱞᱚᱵ ᱱᱚᱰᱮ ᱦᱟᱹᱵᱤᱡ ᱵᱷᱤᱰᱤᱭᱳ ᱧᱮᱞ ᱞᱟᱹᱜᱤᱫ ᱛᱮ ᱟᱯᱮ ᱡᱚᱛᱚ ᱠᱚ ᱟᱹᱰᱤ ᱟᱹᱰᱤ ᱥᱟᱨᱦᱟᱣ᱾